ᱜᱟᱛᱮ ᱠᱚ, ᱤᱧ ᱜᱮ ᱥᱤᱵᱞᱟᱞ ᱢᱩᱨᱢᱩ᱾ ᱟᱞᱮ ᱥᱚᱝᱥᱛᱷᱟ ᱨᱮᱱᱟᱜ ᱱᱤᱭᱟᱹ ᱢᱩᱦᱩᱨᱛᱚ ᱨᱮᱱᱟᱜ ᱪᱤᱱᱛᱟᱹ ᱵᱷᱟᱵᱽᱱᱟ, ᱯᱚᱡᱤᱴᱤᱵᱷ ᱵᱟᱨᱛᱟ, ᱡᱟᱦᱟᱸ ᱫᱚ ᱥᱟᱶᱛᱟᱞᱤ ᱛᱮ ᱵᱨᱚᱰᱠᱟᱥᱴ ᱦᱩᱭᱩᱜᱼᱟ᱾ ᱟᱞᱮ ᱥᱚᱝᱥᱛᱷᱟ ᱨᱮᱱᱟᱜ ᱮᱠᱷᱚᱱ ᱪᱤᱱᱛᱟᱹ ᱵᱷᱟᱵᱽᱱᱟ ᱦᱩᱭᱩᱜ ᱠᱟᱱᱟ ᱡᱮ ᱟᱵᱚ ᱥᱟᱱᱛᱟᱞ ᱥᱚᱢᱟᱡᱽ ᱨᱮᱱᱟᱜ ᱡᱟᱦᱟᱸ ᱠᱚ ᱠᱨᱤᱥᱴᱤ ᱠᱟᱞᱪᱟᱨ, ᱥᱟᱶ ᱥᱟᱶᱛᱮ ᱥᱟᱶᱛᱟᱞ ᱥᱚᱢᱟᱡᱽ ᱨᱮ ᱡᱟᱦᱟᱸ ᱠᱚ ᱯᱚᱡᱤᱴᱤᱵᱷ ᱫᱤᱠ, ᱦᱚᱭᱛᱳ ᱮᱴᱟᱜ ᱡᱟᱹᱛ ᱱᱚᱣᱟ ᱠᱚ ᱡᱤᱱᱤᱥ ᱵᱟᱠᱚ ᱠᱚᱨᱟᱣᱟ, ᱟᱵᱚ ᱢᱚᱫᱽᱫᱷᱮ ᱚᱱᱟ ᱠᱚ ᱡᱤᱱᱤᱥ ᱠᱷᱩᱵ ᱵᱷᱟᱜᱮ ᱵᱚᱱ ᱫᱟᱲᱮᱭᱟᱜᱼᱟ ᱢᱮᱱᱛᱮ, ᱚᱱᱟ ᱠᱚ ᱫᱤᱠ ᱥᱮ ᱟᱵᱚ ᱥᱟᱱᱛᱟᱞ ᱥᱚᱢᱟᱡᱽ ᱨᱮᱱ ᱨᱮᱸᱜᱮᱡ ᱩᱰᱤᱡ ᱜᱤᱫᱽᱨᱟᱹ ᱡᱟᱦᱟᱸᱭ ᱫᱚ ᱵᱤᱥᱟᱞ ᱴᱮᱞᱮᱱᱴ ᱦᱮᱱᱟᱜ ᱛᱟᱭᱟ, ᱦᱚᱭᱛᱳ ᱵᱷᱟᱜᱮ ᱚᱞᱚᱜ ᱯᱟᱲᱦᱟᱣ ᱫᱟᱲᱮᱭᱟᱜᱼᱟ, ᱵᱷᱟᱜᱮ ᱰᱨᱚᱭᱤᱝ ᱮ ᱠᱚᱨᱟᱣ ᱫᱟᱲᱮᱭᱟᱜᱼᱟ, ᱥᱮ ᱵᱷᱟᱜᱮ ᱠᱚᱵᱤᱛᱟᱭ ᱢᱮᱱ ᱫᱟᱲᱮᱭᱟᱜᱼᱟ᱾ ᱛᱚ ᱱᱚᱝᱠᱟᱱ ᱠᱨᱤᱛᱤ ᱡᱟᱦᱟᱸᱭ ᱪᱷᱟᱛᱨᱚ ᱪᱷᱟᱛᱨᱤ ᱢᱮᱱᱟᱜ ᱠᱚᱣᱟ, ᱱᱩᱠᱩᱣᱟᱜ ᱴᱮᱞᱮᱱᱴ ᱟᱞᱮ ᱞᱮ ᱩᱫᱩᱜ ᱥᱚᱫᱚᱨᱟ᱾ ᱚᱱᱟ ᱥᱟᱶ ᱥᱟᱶᱛᱮ ᱟᱵᱚ ᱥᱟᱱᱛᱟᱞ ᱥᱚᱢᱟᱡᱽ ᱨᱮᱱ ᱵᱤᱵᱷᱤᱱᱱᱚ ᱥᱤᱞᱯᱤ ᱦᱮᱱᱟᱜ ᱠᱚᱣᱟ, ᱥᱟᱶᱛᱮ ᱵᱤᱵᱷᱤᱱᱱᱚ ᱨᱟᱭᱴᱟᱨ ᱦᱮᱱᱟᱜ ᱠᱚᱣᱟ, ᱡᱟᱦᱟᱸᱭ ᱠᱚ ᱨᱳᱡᱽ ᱫᱤᱱ ᱦᱚᱭᱛᱳ ᱞᱤᱯᱤ ᱠᱚ ᱚᱞᱟ, ᱵᱤᱵᱷᱤᱱᱱᱚ ᱜᱚᱞᱯᱚ ᱥᱮ ᱱᱟᱴᱚᱠ ᱠᱚᱦᱚᱸ ᱠᱚ ᱚᱞᱟ᱾ ᱛᱚ ᱱᱩᱠᱩ ᱠᱚᱣᱟᱜ ᱡᱟᱦᱟᱸ ᱴᱮᱞᱮᱱᱴ, ᱚᱱᱟ ᱟᱞᱮ ᱞᱮ ᱩᱫᱩᱜ ᱥᱚᱫᱚᱨᱟ᱾ ᱠᱟᱨᱚᱱ ᱠᱤ ᱟᱞᱮ ᱴᱷᱮᱡ ᱟᱭᱢᱟ ᱢᱤᱰᱤᱭᱟ ᱯᱟᱨᱴᱱᱟᱨ ᱦᱮᱱᱟᱜ ᱠᱚᱣᱟ᱾ ᱟᱞᱮᱭᱟᱜ ᱪᱤᱱᱛᱟᱹ ᱵᱷᱟᱵᱽᱱᱟ ᱟᱵᱚ ᱠᱚᱣᱟᱜ, ᱟᱵᱚ ᱥᱚᱢᱟᱡᱽ ᱨᱮᱱᱟᱜ ᱯᱚᱡᱤᱴᱤᱵᱷ ᱫᱤᱠ ᱱᱚᱣᱟ ᱜᱨᱩᱯ ᱨᱮᱞᱮ, ᱟᱞᱮ ᱢᱤᱫᱴᱮᱡ ᱱᱤᱭᱟᱹ ᱢᱩᱦᱩᱨᱛᱮ ᱢᱤᱫᱴᱮᱡ ᱦᱳᱣᱟᱴᱥᱮᱯ ᱜᱨᱩᱯ ᱦᱩᱭ ᱠᱟᱱᱟ, ᱚᱱᱟ ᱜᱨᱩᱯ ᱨᱮ ᱱᱚᱝᱠᱟᱱ ᱵᱷᱤᱰᱤᱭᱳ ᱟᱯᱮ ᱯᱮ ᱟᱯᱞᱳᱰ ᱛᱟᱵᱚᱱᱟ ᱮᱵᱚᱝ ᱢᱤᱫ ᱵᱟᱨ ᱠᱟᱛᱷᱟ ᱯᱮ ᱚᱞ ᱛᱟᱵᱚᱱᱟ᱾ ᱡᱩᱫᱤ ᱵᱟᱵᱚ ᱚᱞ ᱫᱟᱲᱮ ᱨᱮᱦᱚᱸ, ᱮᱱ ᱛᱮᱦᱚᱸ ᱯᱷᱳᱱ ᱠᱟᱛᱮ ᱤᱧ ᱯᱮ ᱞᱟᱹᱭᱟᱹᱧᱟᱹ ᱚᱠᱟ ᱴᱚᱞᱟ ᱨᱮᱱᱟᱜ ᱠᱟᱱᱟ ᱥᱮ ᱜᱤᱫᱽᱨᱟᱹ ᱠᱚᱣᱟᱜ ᱧᱩᱛᱩᱢ ᱪᱮᱫ ᱠᱟᱱᱟ᱾ ᱢᱳᱴ ᱠᱟᱛᱷᱟ ᱦᱩᱭᱩᱜ ᱠᱟᱱᱟ ᱡᱮ ᱟᱵᱚ ᱥᱟᱱᱛᱟᱞ ᱥᱚᱢᱟᱡᱽ ᱨᱮᱱᱟᱜ ᱡᱮᱠᱳᱱᱳ ᱯᱚᱡᱤᱴᱤᱵᱷ ᱫᱤᱠ ᱱᱚᱣᱟ ᱪᱮᱱᱮᱞ ᱨᱮ ᱩᱫᱩᱜ ᱥᱚᱫᱚᱨᱟ, ᱟᱨ ᱚᱱᱟ ᱟᱞᱮᱨᱮᱱ ᱡᱟᱦᱟᱸᱭ ᱢᱤᱰᱤᱭᱟ ᱯᱟᱨᱴᱱᱟᱨ ᱦᱮᱱᱟᱜ ᱠᱚᱣᱟ, ᱱᱩᱠᱩ ᱜᱚᱴᱟ ᱫᱤᱥᱚᱢ ᱛᱟᱞᱟ ᱨᱮᱠᱚ ᱵᱷᱟᱭᱨᱟᱞᱟ, ᱟᱨ ᱚᱱᱟ ᱱᱤᱭᱩᱡᱽ ᱜᱮ ᱟᱯᱮ ᱟᱵᱟᱨ ᱚᱱᱟ ᱨᱮᱱᱟᱜ ᱞᱤᱝᱠ ᱟᱯᱮ ᱞᱮ ᱥᱮᱭᱟᱨ ᱫᱟᱲᱮᱭᱟᱯᱮᱭᱟ᱾ ᱢᱟ ᱮᱱᱠᱷᱟᱱ ᱱᱚᱣᱟ ᱯᱚᱡᱤᱴᱤᱵᱷ ᱵᱟᱨᱛᱟ ᱱᱤᱭᱩᱡᱽ ᱥᱮ ᱱᱚᱣᱟ ᱜᱨᱩᱯ ᱥᱟᱶ ᱡᱚᱛᱚ ᱦᱚᱲ ᱡᱩᱠᱛᱚ ᱛᱟᱦᱮᱱ ᱛᱟᱵᱚᱱ ᱯᱮ᱾